ᱡᱟᱱᱟᱢ ᱮᱱᱟ ᱡᱮ ᱮᱱᱮᱡ ᱥᱮᱨᱮᱧ ᱫᱚ ᱟᱵᱚᱣᱟᱜ ᱥᱚᱢᱟᱡᱽ ᱨᱮ ᱥᱮ ᱥᱳᱥᱟᱭᱴᱤ ᱨᱮ ᱛᱟᱦᱮᱱ ᱡᱟᱹᱨᱩᱲ ᱜᱮᱭᱟ᱾ ᱟᱥᱟᱢ ᱯᱷᱳᱠᱟᱥ ᱧᱮᱞ ᱫᱚᱨᱥᱚᱠ ᱠᱚ ᱡᱚᱛᱚ ᱠᱚ ᱥᱟᱹᱜᱩᱱ ᱡᱚᱦᱟᱨ᱾ ᱜᱚᱸᱥᱟᱭᱜᱟᱸᱣ ᱠᱷᱚᱱ ᱤᱧ ᱜᱮ ᱚᱱᱤᱞ ᱨᱟᱡᱽ ᱦᱮᱢᱵᱨᱚᱢ᱾ ᱟᱥᱟᱢ ᱨᱮᱭᱟᱜ ᱵᱤᱴᱤᱟᱨ ᱠᱚᱠᱲᱟᱡᱷᱟᱨ ᱰᱤᱥᱴᱨᱤᱠᱴ ᱞᱟᱛᱟᱨ ᱨᱮ ᱜᱚᱸᱥᱟᱭᱜᱟᱸᱣ ᱥᱟᱵ ᱰᱤᱵᱷᱤᱡᱚᱱ ᱞᱟᱛᱟᱨ ᱨᱮ ᱢᱮᱱᱟᱜ ᱡᱷᱟᱣᱟᱨᱵᱤᱞ ᱟᱹᱛᱩ ᱨᱮᱧ ᱦᱮᱡ ᱥᱮᱴᱮᱨ ᱠᱟᱹᱱᱟᱹᱧ᱾ ᱛᱤᱦᱤᱧ ᱫᱚ ᱞᱮᱴ ᱢᱚᱥᱮ ᱴᱩᱰᱩᱣᱟᱜ ᱚᱠᱟ ᱫᱚ ᱜᱩᱨ ᱢᱟᱦᱟ ᱱᱚᱰᱮ ᱠᱚ ᱢᱟᱱᱟᱣᱮᱫ ᱠᱟᱱᱟ᱾ ᱢᱚᱥᱮ ᱴᱩᱰᱩ ᱫᱚ ᱱᱚᱣᱟ ᱡᱷᱟᱣᱟᱨᱵᱤᱞ ᱟᱹᱛᱩ ᱨᱮ ᱢᱤᱫᱴᱮᱱ ᱥᱠᱩᱞᱮ ᱵᱮᱨᱮᱫ ᱞᱮᱫᱟ, ᱟᱨ ᱥᱠᱩᱞᱮ ᱵᱮᱨᱮᱫ ᱞᱮᱫ ᱛᱮ ᱱᱚᱣᱟ ᱟᱴᱴᱤ ᱴᱚᱞᱟ ᱨᱮᱱ ᱦᱚᱲ ᱱᱚᱣᱟ ᱥᱠᱩᱞ ᱨᱮᱠᱚ ᱥᱠᱩᱞᱚᱜ ᱠᱟᱱᱟ᱾ ᱛᱚ ᱛᱤᱦᱤᱧ ᱱᱚᱰᱮ ᱧᱮᱞ ᱮᱱᱟ ᱡᱮ ᱱᱚᱣᱟ ᱜᱩᱨ ᱢᱟᱦᱟ ᱨᱮ ᱮᱱᱮᱡ ᱥᱮᱨᱮᱧ ᱦᱩᱭᱩᱜ ᱠᱟᱱᱟ᱾ ᱛᱤᱦᱤᱧ ᱫᱚ ᱱᱚᱝᱠᱟᱱ ᱫᱤᱱ ᱠᱟᱱᱟ ᱡᱮ ᱩᱱᱤ ᱫᱩᱠ ᱫᱤᱱ ᱠᱟᱱᱟ ᱢᱚᱥᱮ ᱴᱩᱰᱩ ᱞᱟᱹᱜᱤᱫ ᱛᱮ᱾ ᱟᱨ ᱛᱤᱦᱤᱧ ᱱᱚᱰᱮᱱ ᱠᱚ ᱥᱟᱱᱛᱟᱞ ᱟᱹᱫᱤᱵᱟᱹᱥᱤ ᱥᱮ ᱱᱚᱰᱮ ᱥᱠᱩᱞ ᱛᱤᱱᱟᱹᱜ ᱮ ᱵᱮᱨᱮᱫ ᱦᱚᱴᱚ ᱠᱟᱜ ᱠᱚ, ᱱᱩᱠᱩ ᱫᱚ ᱛᱤᱦᱤᱧ ᱩᱱᱤᱭᱟᱜ ᱫᱩᱠ ᱫᱤᱱ ᱨᱮ ᱱᱩᱠᱩ ᱠᱚ ᱮᱱᱮᱡ ᱥᱮᱨᱮᱧ ᱡᱚᱝ ᱠᱟᱱᱟ ᱥᱮᱠᱚ ᱨᱟᱹᱥᱠᱟᱹ ᱡᱚᱝ ᱠᱟᱱᱟ᱾ ᱪᱮᱫᱟᱜ ᱠᱚ ᱮᱱᱮᱡ ᱥᱮᱨᱮᱧ ᱡᱚᱝ ᱠᱟᱱᱟ, ᱪᱮᱫᱟᱜ ᱠᱚ ᱨᱟᱹᱥᱠᱟᱹ ᱡᱚᱝ ᱠᱟᱱᱟ ᱱᱚᱣᱟ ᱜᱩᱨ ᱢᱟᱦᱟ ᱨᱮ? ᱱᱚᱰᱮᱱ ᱠᱚ ᱢᱤᱫᱴᱮᱱ ᱢᱟᱹᱡᱷᱤ ᱦᱟᱲᱟᱢᱤᱧ ᱠᱩᱞᱤᱭᱮᱫᱮ ᱠᱟᱱᱟ᱾ ᱜᱚᱢᱠᱮ, ᱟᱢᱟᱜ ᱩᱯᱨᱩᱢ ᱛᱟᱢ ᱫᱚ? ᱤᱧᱟᱹᱜ ᱧᱩᱛᱩᱢ ᱫᱚ ᱱᱤᱭᱩ ᱠᱷᱚᱭᱟᱨ ᱜᱮ ᱥᱚᱨᱠᱟᱨ ᱢᱟᱹᱡᱷᱤ ᱠᱟᱹᱱᱟᱹᱧ᱾ ᱛᱤᱦᱤᱧ ᱡᱮ ᱧᱮᱞ ᱮᱱᱟ ᱱᱚᱣᱟ ᱜᱩᱨ ᱢᱟᱦᱟ ᱨᱮ, ᱛᱤᱦᱤᱧ ᱞᱮᱴ ᱢᱚᱥᱮ ᱴᱩᱰᱩ ᱛᱤᱦᱤᱧ ᱫᱚᱭ ᱜᱚᱡ ᱠᱟᱱᱟ ᱥᱮ ᱛᱤᱦᱤᱧ ᱫᱚ ᱩᱱᱤᱭᱟᱜ ᱫᱩᱠ ᱫᱤᱱ ᱠᱟᱱᱟ, ᱫᱩᱠ ᱫᱤᱱ ᱨᱮ ᱛᱤᱦᱤᱧ ᱡᱮ ᱟᱯᱮ ᱮᱱᱮᱡ ᱥᱮᱨᱮᱧ ᱯᱮ ᱦᱩᱭ ᱦᱚᱪᱚᱭᱮᱫ ᱠᱟᱱᱟ, ᱱᱚᱣᱟ ᱨᱮ ᱪᱮᱫ ᱮᱢ ᱢᱮᱱ ᱥᱟᱰᱮ ᱠᱮᱭᱟ? ᱱᱚᱣᱟ ᱛᱤᱦᱤᱧ ᱟᱞᱮ ᱱᱩᱭ ᱢᱚᱥᱮ ᱴᱩᱰᱩ ᱟᱞᱮ ᱞᱟᱹᱜᱤᱫ ᱫᱚ ᱵᱟᱭ ᱜᱚᱡ ᱟᱠᱟᱱᱟ, ᱮᱱᱛᱮ ᱟᱞᱮ ᱥᱚᱸᱜᱮ ᱨᱮᱜᱮ ᱱᱤᱛ ᱦᱟᱹᱵᱤᱡ ᱢᱮᱱᱟᱭᱟ᱾ ᱛᱤᱦᱤᱧ ᱮᱱᱟᱱ ᱨᱮ ᱦᱟᱲᱟᱢ ᱦᱟᱯᱲᱟᱢ ᱠᱚᱠᱚ ᱞᱟᱹᱭᱟ, ᱵᱚᱞᱮ ᱱᱤᱡᱮᱨᱮᱢ ᱫᱩᱠ ᱮᱢ ᱛᱟᱦᱮᱱ ᱠᱷᱟᱡ ᱵᱚᱞᱮ ᱩᱱᱤ ᱦᱚᱸᱭ ᱫᱩᱠᱩᱜᱼᱟ᱾ ᱛᱚ ᱚᱱᱟ ᱞᱮᱠᱟᱛᱮ ᱛᱤᱦᱤᱧ ᱟᱞᱮᱭᱟᱜ ᱟᱥ ᱟᱨ ᱵᱷᱚᱨᱥᱟ ᱢᱮᱱᱟᱜ ᱛᱟᱞᱮᱭᱟ᱾ ᱛᱤᱦᱤᱧ ᱱᱤᱡᱮ ᱨᱟᱹᱥᱠᱟᱹᱢ ᱛᱟᱦᱮᱱ ᱠᱷᱟᱡ ᱩᱱᱤ ᱦᱚᱸ ᱨᱟᱹᱥᱠᱟᱹ ᱢᱮᱱᱟᱭᱟ, ᱟᱨ ᱟᱞᱮ ᱥᱚᱸᱜᱮ ᱨᱮ ᱱᱤᱛ ᱦᱚᱸ ᱢᱮᱱᱟᱜ ᱛᱮ, ᱟᱨ ᱚᱠᱟ ᱟᱭᱟᱜ ᱠᱩᱠᱢᱩ ᱟᱞᱮ ᱛᱤᱦᱤᱧ ᱟᱞᱮ ᱥᱟᱢᱟᱝ ᱨᱮ ᱯᱩᱨᱟᱹᱜ ᱠᱟᱱᱟ᱾ ᱟᱨ ᱱᱤᱭᱟᱹ ᱫᱷᱚᱢᱟᱜ ᱚᱠᱟ ᱫᱚ ᱯᱨᱳᱜᱨᱟᱢ ᱞᱮ ᱵᱚᱫᱚᱞ ᱟᱠᱟᱜᱼᱟ, ᱮᱱᱛᱮ ᱞᱟᱦᱟ ᱫᱚ ᱛᱟᱦᱮᱸ ᱞᱮᱱᱟ, ᱵᱚᱞ ᱠᱷᱮᱞᱟ ᱨᱩᱯ ᱨᱮᱞᱮ ᱫᱚᱦᱚᱭᱮᱫ ᱛᱟᱦᱮᱱᱟ, ᱢᱮᱱᱠᱷᱟᱱ ᱱᱤᱭᱟᱹ ᱫᱚᱢ ᱫᱚ ᱱᱚᱝᱠᱟ ᱜᱮᱞᱮ ᱜᱚᱴᱟ ᱠᱮᱫᱟ ᱡᱮ ᱟᱵᱚᱣᱟᱜ ᱡᱟᱹᱛ ᱯᱟᱹᱨᱥᱤ ᱨᱮ ᱟᱹᱰᱤ ᱨᱟᱹᱥᱠᱟᱹᱣᱟᱱ ᱦᱚᱲᱮ ᱛᱟᱦᱮᱸ ᱠᱟᱱᱟ᱾ ᱚᱱᱟ ᱤᱭᱟᱹᱛᱮ ᱛᱤᱦᱤᱧ ᱟᱵᱚᱣᱟᱜ ᱡᱟᱹᱛ ᱯᱟᱹᱨᱥᱤ ᱞᱟᱭᱼᱞᱟᱠᱪᱟᱨ, ᱚᱱᱟ ᱠᱚ ᱛᱤᱦᱤᱧ ᱩᱱᱤᱭᱟᱜ ᱚᱠᱟ ᱯᱟᱹᱛᱭᱟᱹᱣ ᱥᱮ ᱟᱨ ᱢᱟᱱᱮ ᱠᱩᱥᱤᱭᱟᱜ ᱠᱟᱱ ᱛᱟᱦᱮᱱ, ᱚᱱᱟ ᱠᱚ ᱛᱤᱦᱤᱧ ᱟᱵᱚ ᱥᱟᱵ ᱨᱟᱠᱟᱵ ᱡᱟᱹᱨᱩᱲ ᱵᱚᱱᱟ᱾ ᱟᱨ ᱚᱱᱟ ᱞᱮᱠᱟᱛᱮ ᱛᱤᱦᱤᱧ ᱱᱚᱰᱮ ᱵᱟᱹᱛᱤ ᱡᱮᱨᱮᱫ ᱠᱟᱜ ᱵᱚᱱᱟ, ᱟᱵᱚ ᱦᱟᱯᱮᱱ ᱫᱤᱱ ᱨᱮ ᱢᱚᱡᱽ ᱟᱨ ᱱᱟᱯᱟᱭ ᱛᱟᱦᱮᱱ ᱞᱟᱹᱜᱤᱫ᱾ ᱥᱩᱞᱩᱠ ᱜᱤᱡᱮᱱ ᱵᱤᱫᱽᱫᱟᱞᱚᱭ ᱥᱠᱩᱞ ᱟᱨ ᱡᱷᱟᱣᱟᱨᱵᱤᱞ ᱩᱱᱱᱚᱛᱤ ᱥᱚᱢᱟᱡᱽ ᱥᱮᱱ ᱠᱷᱚᱱ ᱛᱤᱦᱤᱧ ᱫᱤᱥᱟᱹ ᱩᱭᱦᱟᱹᱨ ᱯᱨᱳᱜᱨᱟᱢ ᱠᱚ ᱦᱩᱭ ᱦᱚᱪᱚ ᱠᱮᱫᱼᱟ᱾ ᱱᱚᱣᱟ ᱫᱤᱥᱟᱹ ᱩᱭᱦᱟᱹᱨ ᱯᱨᱳᱜᱨᱟᱢ ᱪᱮᱫᱟᱜ ᱠᱚ ᱦᱩᱭ ᱦᱚᱪᱚ ᱠᱮᱫᱟ, ᱱᱚᱣᱟ ᱨᱮᱭᱟᱜ ᱱᱚᱰᱮ ᱡᱷᱟᱣᱟᱨᱵᱤᱞ ᱨᱮᱱ ᱜᱮ ᱢᱮᱱᱟᱜ ᱠᱚᱣᱟ, ᱱᱩᱠᱩ ᱨᱤᱥᱮᱯᱥᱚᱱ ᱨᱮᱱ ᱥᱮᱠᱨᱮᱴᱟᱨᱤ ᱯᱨᱮᱥᱤᱰᱮᱱᱴ ᱥᱟᱶᱛᱮ ᱱᱚᱰᱮ ᱡᱷᱟᱣᱟᱨᱵᱤᱞ ᱵᱟᱥᱤᱱᱫᱟ ᱨᱮᱱ ᱜᱮ ᱢᱮᱱᱟᱜ ᱠᱚᱣᱟ᱾ ᱱᱩᱠᱩ ᱠᱚ ᱱᱚᱣᱟ ᱫᱤᱥᱟᱹ ᱩᱭᱦᱟᱹᱨ ᱯᱨᱳᱜᱨᱟᱢ ᱵᱤᱥᱚᱭ ᱱᱤᱭᱮᱛᱮ ᱱᱚᱰᱮᱱ ᱠᱚ ᱠᱚᱢᱤᱴᱤ ᱨᱮᱱ ᱦᱟᱸᱜ ᱤᱧ ᱠᱩᱞᱤ ᱠᱚᱣᱟ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱲᱟᱭ ᱦᱚᱪᱚᱭᱮᱫ ᱯᱮ ᱠᱟᱱᱟ, ᱱᱚᱣᱟ ᱫᱤᱥᱟᱹ ᱩᱭᱦᱟᱹᱨ ᱯᱨᱳᱜᱨᱟᱢ ᱨᱮ ᱥᱮᱴᱮᱨ ᱠᱚ ᱛᱟᱦᱮᱸ ᱠᱟᱱᱟ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱪᱮᱛᱟᱱ ᱠᱚᱢᱤᱴᱤ ᱨᱮᱱ ᱨᱮᱢᱟᱱ ᱪᱟᱠᱩ ᱥᱚᱨᱮᱱ, ᱥᱟᱶᱛᱮ ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱜᱚᱸᱥᱟᱭᱜᱟᱸᱣ ᱰᱤᱥᱴᱨᱤᱠᱴ ᱠᱚᱢᱤᱴᱤ ᱨᱮᱱ ᱨᱚᱢᱮᱥ ᱢᱩᱨᱢᱩ ᱥᱟᱶᱛᱮ ᱱᱚᱣᱟ ᱫᱤᱥᱟᱹ ᱩᱭᱦᱟᱹᱨ ᱯᱨᱳᱜᱨᱟᱢ ᱨᱮ ᱥᱚᱦᱚᱨ ᱥᱮᱴᱮᱨ ᱮ ᱛᱟᱦᱮᱸ ᱠᱟᱱᱟ᱾ ᱟᱨ ᱱᱮᱞᱥᱚᱱ ᱨᱮᱱ ᱜᱮ ᱨᱮᱛᱟ ᱵᱨᱚᱦᱢᱚᱱ, ᱥᱤᱱᱤᱭᱚᱨ ᱯᱨᱳᱜᱨᱟᱢ ᱢᱮᱱᱮᱡᱽᱢᱮᱱᱴ ᱠᱚᱠᱨᱟᱡᱷᱟᱨ ᱨᱮᱱ ᱠᱟᱱᱟᱭ, ᱱᱩᱭ ᱦᱚᱸ ᱱᱚᱣᱟ ᱫᱤᱥᱟᱹ ᱩᱭᱦᱟᱹᱨ ᱯᱨᱳᱜᱨᱟᱢ ᱨᱮ ᱥᱮᱴᱮᱨ ᱛᱟᱦᱮᱸ ᱠᱟᱱᱟ᱾ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱰᱟᱭ ᱦᱚᱪᱚᱭᱮᱫ ᱯᱮ ᱠᱟᱱᱟ ᱡᱮ ᱱᱚᱣᱟ ᱡᱷᱟᱣᱟᱨᱵᱤᱞ ᱟᱹᱛᱩ ᱫᱚ ᱟᱹᱰᱤ ᱫᱤᱱ ᱠᱷᱚᱱ ᱜᱮ ᱱᱚᱰᱮᱱ ᱠᱚ ᱥᱟᱱᱛᱟᱲ ᱟᱹᱫᱤᱵᱟᱹᱥᱤ ᱠᱚᱫᱚ ᱱᱚᱣᱟ ᱡᱷᱟᱣᱟᱨᱵᱤᱞ ᱟᱹᱛᱩ ᱨᱮᱠᱚ ᱵᱚᱥᱚᱵᱟᱥ ᱠᱚ ᱛᱟᱦᱮᱱ ᱠᱟᱱᱟ᱾ ᱟᱨ ᱵᱚᱥᱚᱵᱟᱥ ᱛᱟᱦᱮᱸ ᱠᱟᱛᱮ ᱛᱤᱦᱤᱧ ᱱᱚᱰᱮ ᱟᱴᱴᱤ ᱴᱚᱞᱟ ᱜᱟᱱ ᱨᱮ ᱱᱚᱰᱮ ᱡᱷᱟᱣᱟᱨᱵᱤᱞ ᱟᱹᱛᱩ ᱨᱮ ᱢᱮᱱᱟᱜ ᱠᱚᱣᱟ᱾ ᱛᱚ ᱟᱥᱟᱢ ᱯᱷᱳᱠᱟᱥ ᱧᱮᱞ ᱫᱚᱨᱥᱚᱠ ᱠᱚᱧ ᱵᱟᱰᱟᱭ ᱦᱚᱪᱚᱭᱮᱫ ᱯᱮ ᱠᱟᱱᱟ, ᱱᱚᱣᱟ ᱫᱤᱥᱟᱹ ᱩᱭᱦᱟᱹᱨ ᱪᱮᱫᱟᱜ ᱱᱚᱣᱟ ᱯᱨᱳᱜᱨᱟᱢ ᱠᱚ ᱫᱚᱦᱚ ᱠᱮᱫᱟ, ᱱᱚᱣᱟ ᱵᱤᱥᱚᱭ ᱱᱤᱭᱮᱛᱮ ᱱᱚᱰᱮᱱ ᱠᱚ ᱤᱧ ᱠᱩᱞᱤ ᱠᱚᱣᱟᱹᱧ᱾ ᱱᱚᱰᱮ ᱨᱮᱜᱮ ᱦᱮᱰ ᱢᱟᱥᱴᱟᱨ ᱢᱮᱱᱟᱭᱟ, ᱱᱩᱭ ᱠᱩᱞᱤ ᱤᱫᱤ ᱠᱟᱱᱟ᱾ ᱢᱟᱲᱟᱝ ᱨᱮ ᱛᱮᱦᱮᱧ ᱟᱥᱟᱢ ᱯᱷᱳᱠᱟᱥ ᱨᱮᱱ ᱤᱧ ᱡᱚᱦᱟᱨ ᱠᱤᱱ ᱠᱟᱱᱟ᱾ ᱟᱨ ᱤᱧᱟᱹᱜ ᱩᱯᱨᱩᱢ ᱫᱚ ᱱᱚᱝᱠᱟ ᱞᱮᱠᱟ, ᱤᱧ ᱫᱚ ᱥᱨᱤ ᱥᱟᱠᱟᱨᱤᱭᱟᱹ ᱠᱤᱥᱠᱩ, ᱟᱨ ᱤᱧᱟᱹᱜ ᱴᱚᱞᱟ ᱫᱚ ᱯᱚᱞᱟᱥᱜᱩᱲᱤ, ᱟᱨ ᱛᱟᱦᱮᱱ ᱞᱮᱠᱟ ᱛᱮᱫᱚ ᱥᱟᱯᱠᱟᱴᱟ ᱨᱮ᱾ ᱛᱚ ᱛᱮᱦᱮᱧ ᱱᱚᱰᱮ ᱟᱞᱮ ᱫᱚ ᱯᱨᱚᱛᱮᱠ ᱵᱚᱪᱷᱚᱨ ᱨᱮ 1 ᱰᱤᱥᱮᱢᱵᱚᱨ ᱟᱨ 2 ᱰᱤᱥᱮᱢᱵᱚᱨ ᱨᱮ ᱟᱞᱮ ᱢᱤᱫᱴᱮᱡ ᱚᱱᱠᱟᱱ ᱵᱤᱥᱮᱥ ᱫᱤᱱ ᱢᱮᱱᱟᱜ ᱛᱟᱞᱮᱭᱟ᱾ ᱵᱤᱥᱮᱥ ᱫᱤᱱ ᱫᱚ ᱦᱚᱭᱛᱳ ᱛᱮᱦᱮᱧ ᱵᱚᱱ ᱧᱮᱞ ᱫᱟᱲᱮᱭᱟᱜ ᱠᱟᱱᱟ ᱥᱟᱢᱟᱝ ᱨᱮ ᱦᱚᱭᱛᱳ ᱞᱮᱴ ᱢᱚᱥᱮ ᱴᱩᱰᱩᱣᱟᱜ ᱯᱷᱳᱴᱳ᱾ ᱟᱨ ᱱᱩᱭ ᱞᱮᱴ ᱢᱚᱥᱮ ᱴᱩᱰᱩ ᱫᱚ ᱟᱞᱮ ᱛᱮᱦᱮᱧ ᱫᱷᱟᱹᱨᱤᱡ ᱛᱮ 10 ᱵᱚᱪᱷᱚᱨ ᱨᱟᱱᱤᱝ ᱦᱚᱭᱛᱳ ᱩᱱᱤᱭᱟᱜ ᱜᱩᱨ ᱢᱟᱦᱟ ᱢᱮᱱᱛᱮᱞᱮ ᱢᱟᱱᱟᱣ ᱟᱹᱜᱩᱭᱮᱫ ᱠᱟᱱᱟ᱾ ᱟᱨ ᱪᱮᱫᱟᱜ ᱞᱮ ᱢᱟᱱᱟᱣ ᱮᱫᱟ, ᱚᱱᱟ ᱵᱤᱥᱚᱭ ᱛᱮ ᱦᱚᱭᱛᱳ ᱛᱷᱚᱲᱟ ᱠᱷᱟᱴᱚ ᱟᱵᱚ ᱵᱟᱰᱟᱭ ᱦᱚᱪᱚ ᱵᱚᱱ ᱥᱟᱱᱟᱢ ᱫᱚᱨᱥᱚᱠ ᱠᱚ᱾ ᱛᱚ 96 ᱨᱮ ᱚᱠᱟᱴᱟᱜ ᱫᱚ ᱟᱵᱚᱣᱟᱜ ᱦᱚᱭᱛᱳ ᱥᱚᱝᱜᱷᱚᱨᱥᱚ ᱦᱩᱭᱮᱱ, ᱟᱨ ᱚᱱᱟ ᱥᱚᱝᱜᱷᱚᱨᱥᱚ ᱨᱮ ᱦᱚᱭᱛᱳ ᱟᱵᱚ ᱢᱤᱢᱤᱫ ᱠᱮᱢᱯ ᱞᱮᱠᱟᱛᱮ ᱛᱟᱦᱮᱸ ᱛᱟᱯᱮᱦᱮᱱ ᱦᱩᱭᱮᱱ ᱛᱟᱵᱚᱱᱟ, ᱚᱱᱟ ᱫᱚ ᱥᱟᱵᱠᱟᱴᱟ ᱨᱤᱞᱤᱯ ᱠᱮᱢᱯ ᱨᱮ᱾ ᱟᱨ ᱚᱱᱟ ᱥᱟᱵᱠᱟᱴᱟ ᱨᱤᱞᱤᱯ ᱠᱮᱢᱯ ᱨᱮ ᱞᱮᱠᱟᱛᱮ ᱱᱩᱭ ᱞᱮᱴ ᱢᱚᱥᱮ ᱴᱩᱰᱩ ᱢᱟᱦᱟᱥᱚᱭ ᱫᱚ ᱢᱤᱫᱴᱮᱡ ᱠᱟᱱᱴᱷᱟᱲ ᱵᱩᱴᱟᱹ ᱨᱮ ᱠᱟᱹᱴᱤᱡ ᱠᱟᱹᱴᱤᱡ ᱜᱤᱫᱽᱨᱟᱹ ᱠᱚᱭ ᱚᱞ ᱯᱟᱲᱦᱟᱣᱮᱫ ᱠᱚ ᱠᱟᱱ ᱛᱟᱦᱮᱱᱟ, ᱚᱱᱟ ᱫᱚ ᱵᱤᱱᱟᱹ ᱵᱮᱛᱚᱱ ᱛᱮ᱾ ᱟᱨ ᱚᱱᱟᱛᱮ ᱠᱚ ᱧᱮᱞ ᱠᱮᱫᱟ, ᱟᱨ ᱚᱸᱰᱮ ᱨᱤᱞᱤᱯ ᱨᱮ ᱛᱤᱱᱟᱹᱜ ᱠᱚ ᱛᱟᱦᱮᱸ ᱠᱟᱱ, ᱩᱱᱠᱩ ᱠᱚᱫᱚ ᱥᱟᱱᱟᱢ ᱠᱚ ᱧᱮᱞ ᱠᱮᱫᱟ ᱥᱮ ᱟᱹᱨᱤ ᱵᱟᱸᱫᱤ ᱠᱮᱫᱟ᱾ ᱢᱤᱫᱴᱮᱡ ᱚᱸᱰᱮ LWS ᱮ ᱵᱚᱞᱚᱭᱮᱱᱟ, LWS ᱨᱮ ᱢᱟᱦᱟᱥᱚᱭ ᱞᱮᱠᱟᱛᱮ ᱠᱟᱹᱢᱤ ᱠᱮᱫᱟ᱾ ᱤᱱᱟᱹ ᱥᱟᱶᱛᱮ SSK ᱵᱚᱞᱚᱭᱮᱱᱟ, ᱩᱱᱠᱩ ᱥᱟᱶᱛᱮ ᱠᱟᱹᱢᱤ ᱠᱮᱫᱟ᱾ ᱟᱨ ᱩᱱᱠᱩ ᱥᱟᱶᱛᱮ ᱠᱟᱹᱢᱤ ᱠᱟᱹᱢᱤ ᱛᱮ ᱜᱤᱫᱽᱨᱟᱹ ᱚᱸᱰᱮ ᱠᱚ ᱟᱹᱰᱤ ᱰᱷᱮᱨ ᱠᱚ ᱦᱩᱭᱱᱟ᱾ ᱟᱨ ᱚᱱᱠᱟᱛᱮ ᱮᱱᱨᱳᱞᱢᱮᱱᱴ ᱫᱚ ᱟᱹᱰᱤ ᱰᱷᱮᱨ ᱦᱩᱭᱮᱱ ᱛᱮ ᱦᱚᱭᱛᱳ ᱟᱡ ᱢᱚᱛᱚᱡ ᱛᱮ ᱠᱚᱱᱴᱨᱳᱞ ᱠᱚ ᱞᱮᱠᱟ ᱵᱟᱝ ᱦᱩᱭ ᱞᱮᱱᱟ᱾ ᱟᱨ ᱚᱱᱟ ᱠᱚᱱᱴᱨᱳᱞ ᱠᱚ ᱵᱟᱝ ᱦᱩᱭᱮᱱ ᱞᱮᱠᱟᱛᱮ ᱚᱸᱰᱮᱱ ᱠᱚ ᱨᱟᱭᱚᱛ ᱠᱚᱫᱚ ᱛᱤᱱᱟᱹᱜ ᱨᱤᱞᱤᱯ ᱠᱮᱢᱯ ᱨᱮᱠᱚ ᱛᱟᱦᱮᱸ ᱠᱟᱱ, ᱩᱱᱠᱩ ᱨᱟᱭᱚᱛ ᱠᱚᱫᱚ ᱦᱚᱭᱛᱳ ᱠᱚ ᱦᱩᱫᱤᱥ ᱠᱮᱫᱟ ᱡᱮ ᱢᱤᱫ ᱦᱚᱲ ᱛᱮ ᱟᱡ ᱵᱟᱭ ᱠᱚᱱᱴᱨᱳᱞ ᱫᱟᱲᱮᱭᱟᱜ ᱠᱟᱱᱟ, ᱚᱱᱟ ᱠᱟᱨᱚᱱ ᱛᱮ ᱥᱟᱨᱮᱡ ᱢᱟᱦᱟᱥᱚᱭ ᱠᱚ ᱧᱟᱢ ᱨᱮᱱᱟᱜ ᱫᱚᱨᱠᱟᱨ ᱠᱟᱱ ᱛᱟᱵᱚᱱᱟ᱾ ᱛᱚ ᱩᱱᱤ ᱞᱮᱴ ᱢᱚᱥᱮ ᱴᱩᱰᱩ ᱢᱟᱦᱟᱥᱚᱭ ᱫᱚ ᱤᱧ ᱠᱷᱩᱫ ᱛᱮ ᱦᱚᱸ LP school ᱠᱷᱚᱡ ᱮ ᱯᱟᱲᱦᱟᱣ ᱠᱟᱫᱤᱧᱟ᱾ ᱟᱨ LP school ᱠᱷᱚᱡ ᱯᱟᱲᱦᱟᱣ ᱠᱟᱛᱮᱫ ᱵᱷᱟᱹᱜᱽ ᱛᱮ ᱟᱞᱮᱭᱟᱜ ᱢᱮᱴᱨᱤᱠ ᱯᱷᱟᱭᱱᱟᱞ ᱨᱮᱡᱟᱞᱴ ᱢᱚᱡᱽ ᱦᱩᱭᱱᱟ᱾ ᱟᱨ ᱚᱱᱟ ᱨᱮᱡᱟᱞᱴ ᱨᱮ ᱢᱚᱡᱽ ᱦᱩᱭᱮᱱ ᱠᱟᱨᱚᱱ ᱛᱮ ᱚᱸᱰᱮᱱ ᱠᱚ ᱯᱟᱵᱽᱞᱤᱠ ᱫᱚᱠᱚ ᱢᱮᱱ ᱠᱮᱫᱟ ᱡᱮ ᱱᱚᱰᱮ ᱟᱡ ᱢᱚᱛᱚᱡ ᱛᱮ ᱥᱠᱩᱞ ᱨᱮ ᱵᱟᱭ ᱠᱚᱵᱷᱟᱨ ᱫᱟᱲᱮᱭᱟᱠᱚ ᱠᱟᱱᱟ, ᱱᱩᱠᱩ ᱱᱟᱣᱟ ᱢᱮᱴᱨᱤᱠ ᱠᱚ ᱯᱟᱥ ᱠᱟᱜ ᱩᱱᱠᱩ ᱢᱟᱦᱟᱥᱚᱭ ᱠᱚᱵᱚᱱ ᱮᱝᱜᱮᱡᱽ ᱠᱚᱣᱟ᱾ ᱤᱧ ᱥᱟᱶᱛᱮ ᱢᱚᱬᱮ ᱜᱚᱴᱮᱡ ᱢᱟᱦᱟᱥᱚᱭ ᱠᱚ ᱛᱟᱦᱮᱸ ᱠᱟᱱᱟ, ᱩᱱᱠᱩ ᱢᱤᱫ ᱫᱚᱢ ᱨᱮ ᱟᱞᱮ ᱚᱱᱟ ᱨᱤᱞᱤᱯ ᱠᱮᱢᱯ ᱥᱠᱩᱞ ᱨᱮ ᱠᱚ ᱥᱟᱢᱵᱟᱣ ᱠᱮᱫ ᱞᱮᱭᱟ᱾ ᱟᱨ ᱚᱱᱠᱟᱛᱮ ᱚᱸᱰᱮᱱᱟᱜ ᱠᱟᱹᱢᱤ ᱦᱚᱨᱟ ᱞᱮ ᱛᱚᱸᱜᱮ ᱠᱮᱫᱟ᱾ ᱟᱨ ᱛᱚᱸᱜᱮ ᱠᱟᱨᱚᱱ ᱛᱮ ᱚᱠᱟᱴᱟᱜ ᱫᱚ ᱥᱚᱨᱠᱟᱨ ᱵᱤᱵᱷᱟᱜᱽ ᱠᱷᱚᱱ ᱢᱟᱱᱮ ᱯᱚᱭᱥᱟ ᱵᱚᱱ ᱧᱟᱢ 50,000 ᱠᱟᱛᱮᱫ, ᱦᱚᱭᱛᱳ ᱚᱱᱟ ᱧᱟᱢ ᱛᱟᱭᱚᱢ ᱨᱮ ᱵᱟᱹᱭ ᱵᱟᱹᱭ ᱛᱮ ᱦᱚᱲ ᱫᱚ ᱟᱠᱚᱣᱟᱜ ᱰᱤᱸᱰᱟᱹ ᱛᱮ ᱦᱤᱡᱩᱜ ᱞᱟᱹᱜᱤᱫ ᱠᱚ ᱠᱩᱨᱩᱢᱩᱴᱩ ᱠᱮᱜᱼᱟ᱾ ᱟᱨ ᱚᱱᱟ ᱦᱤᱡᱩᱜ ᱠᱩᱨᱩᱢᱩᱴᱩ ᱠᱮᱫ ᱛᱮ ᱚᱸᱰᱮᱱᱟᱜ ᱡᱟᱭᱜᱟ ᱫᱚ ᱠᱷᱟᱹᱞᱤᱭᱮᱱᱟ᱾ ᱟᱨ ᱚᱱᱟ ᱠᱷᱟᱹᱞᱤᱭᱮᱱ ᱛᱮ ᱢᱚᱥᱮ ᱴᱩᱰᱩ ᱢᱟᱦᱟᱥᱚᱭ ᱫᱚ ᱱᱚᱣᱟᱭ ᱦᱩᱫᱤᱥ ᱠᱮᱫᱼᱟ ᱡᱮ ᱱᱚᱰᱮ ᱡᱟᱣᱟᱨᱵᱤᱞ ᱨᱮ ᱡᱚᱛᱚ ᱯᱟᱵᱽᱞᱤᱠ ᱠᱚ ᱦᱮᱡ ᱪᱟᱵᱟᱭᱮᱱᱟ ᱥᱮ ᱦᱚᱲ ᱠᱚ ᱦᱚᱯᱚᱱ ᱠᱚᱠᱚ ᱦᱮᱡ ᱪᱟᱵᱟᱭᱮᱱᱟ, ᱛᱚ ᱚᱸᱰᱮ ᱜᱤᱫᱽᱨᱟᱹ ᱠᱚ ᱠᱚᱢ ᱮᱱᱟ᱾ ᱛᱚ ᱩᱱᱤᱭᱟᱜ ᱢᱤᱫᱴᱮᱡ ᱡᱳᱜᱟᱡᱳᱜᱽ ᱫᱚ ᱛᱟᱦᱮᱸ ᱠᱟᱱᱟ᱾ ᱟᱵᱚ ᱵᱚᱱ ᱧᱮᱞ ᱫᱟᱲᱮᱭᱟᱭ ᱠᱟᱱᱟ ᱛᱤᱦᱤᱧ ᱦᱚᱭᱛᱳ ᱨᱟᱡᱩ ᱠᱩᱢᱟᱨ ᱱᱟᱨᱡᱟᱨᱤ ᱢᱤᱫᱴᱮᱡ ᱱᱮᱨᱥᱚ ᱥᱚᱝᱥᱛᱷᱟᱭ ᱪᱟᱞᱟᱣᱮᱫ ᱠᱟᱱᱟ, ᱩᱱᱤ ᱛᱩᱞᱩᱡ ᱟᱹᱰᱤ ᱥᱩᱨ ᱥᱚᱢᱯᱚᱨᱠᱚ ᱛᱟᱦᱮᱸ ᱠᱟᱱ ᱛᱟᱭᱟ᱾ ᱟᱨ ᱚᱱᱟ ᱥᱚᱢᱯᱚᱨᱠᱚ ᱡᱳᱜᱟᱡᱳᱜᱽ ᱫᱚᱦᱚ ᱠᱟᱛᱮᱫ ᱩᱱᱤ ᱫᱚ ᱚᱱᱟᱭ ᱥᱚᱢᱯᱚᱨᱠᱚᱭ ᱫᱚᱦᱚ ᱠᱮᱫᱟ᱾ ᱟᱨ ᱚᱱᱠᱟ ᱞᱮᱠᱟᱛᱮ ᱢᱚᱥᱮ ᱴᱩᱰᱩ ᱫᱚ ᱟᱞᱮ ᱠᱚᱭ ᱟᱹᱜᱩᱭᱮᱫ ᱞᱮ ᱠᱟᱱ ᱛᱟᱦᱮᱱᱟ᱾ ᱟᱨ ᱩᱱᱤ ᱥᱟᱶᱛᱮ ᱟᱞᱮ ᱱᱤᱛᱚᱜ ᱢᱟᱦᱟᱥᱚᱭ ᱞᱮ ᱠᱟᱹᱢᱤᱭᱮᱫ ᱠᱟᱱ᱾ ᱟᱨ ᱩᱱᱤ ᱫᱚ ᱱᱚᱰᱮ ᱟᱹᱜᱩ ᱠᱮᱫ ᱞᱮᱭᱟ, ᱧᱮᱞ ᱠᱮᱫᱟᱞᱮ, ᱥᱟᱨᱵᱷᱮ ᱠᱮᱫᱟᱞᱮ, ᱟᱨ ᱜᱚᱴᱟ ᱟᱹᱛᱩ ᱯᱟᱲᱟ ᱞᱮ ᱫᱟᱬᱟ ᱠᱮᱫᱟ᱾ ᱵᱤᱨ ᱜᱟᱡᱟᱲ ᱜᱮ ᱛᱟᱦᱮᱸ ᱠᱟᱱᱟ, ᱡᱟᱦᱟᱱ ᱚᱱᱠᱟᱱ ᱰᱟᱦᱟᱨ ᱠᱚ ᱪᱮᱫ ᱦᱚᱸ ᱵᱟᱝ ᱛᱟᱦᱮᱸ ᱠᱟᱱᱟ᱾ ᱧᱮᱞ ᱠᱮᱫᱟᱞᱮ ᱥᱠᱩᱞ ᱪᱮᱫ ᱦᱚᱸ ᱵᱟᱝ ᱛᱟᱦᱮᱸ ᱠᱟᱱᱟ᱾ ᱟᱨ ᱱᱚᱰᱮᱱ ᱠᱚ ᱢᱤᱢᱤᱫ ᱢᱩᱨᱩᱵᱤ, ᱜᱟᱶᱵᱟᱲᱟ, ᱥᱚᱨᱠᱟᱨ ᱵᱤᱵᱷᱟᱜᱽ ᱨᱮᱱ ᱢᱟᱹᱡᱷᱤ ᱦᱟᱲᱟᱢ ᱠᱚ ᱥᱮ ᱥᱚᱢᱟᱡᱽ ᱢᱟᱹᱡᱷᱤ ᱦᱟᱲᱟᱢ ᱠᱚ ᱟᱨ ᱞᱟᱥᱮᱨ ᱵᱚᱜᱫᱚ ᱟᱨ ᱚᱱᱠᱟᱱ ᱢᱩᱨᱩᱵᱤᱭᱟᱱ ᱠᱚ ᱞᱮ ᱧᱟᱯᱟᱢ ᱠᱮᱫ ᱠᱚᱣᱟ ᱟᱨ ᱱᱚᱰᱮᱱᱟᱜ ᱢᱤᱫᱴᱮᱡ ᱥᱠᱩᱞ ᱵᱮᱱᱟᱣ ᱞᱟᱹᱜᱤᱫ ᱞᱮ ᱜᱚᱴᱟ ᱠᱮᱫᱟ ᱟᱨ ᱡᱚᱛᱚ ᱢᱚᱛᱟᱢᱚᱛ ᱠᱚ ᱮᱢ ᱠᱮᱫᱟ ᱡᱮ ᱴᱷᱤᱠ ᱜᱮᱭᱟ ᱢᱮᱱ ᱠᱟᱛᱮ ᱱᱚᱰᱮ ᱥᱠᱩᱞ ᱵᱚᱱ ᱫᱚᱦᱚᱭᱮᱫᱟ ᱟᱨ ᱟᱹᱰᱤ ᱢᱚᱡᱽ ᱦᱩᱭᱩᱜᱼᱟ᱾ ᱟᱨ ᱚᱱᱟ ᱡᱳᱜᱟᱡᱳᱜᱽ ᱫᱚ ᱟᱞᱮ ᱢᱚᱥᱮ ᱴᱩᱰᱩ ᱱᱩᱭᱮ ᱫᱚᱦᱚ ᱠᱮᱫᱟ ᱟᱨ ᱚᱱᱟ ᱫᱚᱦᱚ ᱫᱚ 2011 ᱥᱟᱞ ᱨᱮ ᱟᱞᱮ ᱱᱚᱰᱮ ᱞᱮ ᱮᱛᱚᱦᱚᱵ ᱠᱮᱫᱟ ᱟᱨ 2011 ᱥᱟᱞ ᱨᱮ ᱮᱛᱚᱦᱚᱵ ᱠᱟᱛᱮ ᱨᱟᱱᱤᱝ ᱫᱚ ᱱᱤᱛ ᱫᱷᱟᱹᱨᱤᱡ ᱢᱮᱱᱟᱜᱼᱟ ᱥᱠᱩᱞ᱾ ᱟᱨ ᱩᱱᱤ ᱟᱞᱮ ᱥᱟᱶᱛᱮ ᱛᱟᱦᱮᱸ ᱫᱟᱲᱮᱭᱟᱫᱟ ᱢᱟᱦᱟᱥᱚᱭ ᱫᱚ ᱮᱠᱮᱱ 2011 ᱟᱨ 12 ᱨᱮᱫᱚ ᱡᱩᱞᱟᱭ ᱪᱟᱸᱫᱳ ᱨᱮ ᱩᱱᱤᱭᱟᱜ ᱥᱠᱩᱞ ᱦᱤᱡᱩᱜ ᱚᱠᱛᱮ ᱨᱮ ᱰᱟᱦᱟᱨ ᱨᱮ ᱜᱮ ᱩᱱᱤᱭᱟᱜ ᱢᱤᱫᱴᱮᱡ ᱨᱩᱣᱟᱹ ᱦᱩᱭᱱᱟ, ᱚᱱᱟ ᱫᱚ ᱵᱨᱮᱱ ᱥᱴᱨᱳᱠ ᱦᱩᱭᱱᱟ᱾ ᱟᱞᱮᱨᱮᱱ ᱥᱤᱱᱤᱭᱚᱨ ᱯᱟᱞᱴᱚᱱ ᱢᱟᱦᱟᱥᱚᱭ ᱛᱟᱦᱮᱸ ᱠᱟᱱᱟ, ᱩᱱᱤ ᱛᱟᱦᱮᱸ ᱠᱟᱱᱛᱮ ᱦᱚᱭᱛᱳ ᱩᱱᱤᱭᱟᱜ ᱫᱩᱠ ᱥᱩᱠ ᱫᱚ ᱚᱸᱰᱮ ᱦᱩᱭᱱᱟ᱾ ᱟᱨ ᱚᱱᱠᱟᱛᱮ ᱩᱱᱤᱭᱟᱜ ᱟᱹᱰᱤ ᱞᱮᱠᱟ ᱛᱚᱨᱡᱚᱨ ᱞᱮ ᱜᱚᱴᱟ ᱞᱮᱫᱼᱟ, ᱱᱮᱥᱚᱱ ᱥᱚᱝᱥᱛᱷᱟ ᱨᱮᱱ ᱦᱚᱸ ᱠᱚ ᱜᱚᱴᱟ ᱞᱮᱫᱼᱟ ᱟᱨ ᱜᱷᱟᱨᱚᱸᱡᱽ ᱨᱮᱱ ᱠᱚ ᱟᱨ ᱢᱤᱢᱤᱫ ᱚᱱᱠᱟᱱ ᱢᱟᱦᱟᱥᱚᱭ ᱠᱚᱞᱮ ᱜᱚᱴᱟ ᱞᱮᱫᱼᱟ, ᱢᱮᱱᱠᱷᱟᱱ ᱩᱱᱤ ᱟᱵᱚ ᱠᱚ ᱛᱩᱞᱩᱡ ᱵᱟᱭ ᱛᱟᱦᱮᱸ ᱫᱟᱲᱮᱭᱟᱫᱟ᱾ ᱟᱨ ᱵᱟᱭ ᱛᱟᱦᱮᱸ ᱫᱟᱲᱮᱭᱟᱫᱟ ᱵᱚᱱ ᱧᱮᱞ ᱫᱟᱲᱮᱭᱟᱜ ᱠᱟᱱᱟ᱾ ᱟᱨ ᱚᱱᱟ ᱠᱟᱨᱚᱱ ᱛᱮ ᱛᱤᱦᱤᱧ ᱟᱞᱮ ᱱᱚᱰᱮ ᱯᱨᱚᱛᱮᱠ ᱵᱚᱪᱷᱚᱨ ᱩᱱᱤᱭᱟᱜ ᱡᱮ ᱱᱚᱰᱮ ᱢᱤᱫᱴᱮᱱ ᱢᱟᱨᱥᱟᱞ ᱵᱟᱹᱛᱤ ᱡᱮᱨᱮᱫ ᱦᱚᱴᱚ ᱠᱟᱫᱟ, ᱢᱤᱫᱴᱮᱡ ᱠᱟᱹᱴᱤᱡ ᱢᱟᱨᱥᱟᱞ ᱵᱟᱹᱛᱤ ᱧᱩᱲᱩ ᱧᱩᱲᱩᱭ ᱡᱮᱨᱮᱫ ᱦᱚᱴᱚ ᱠᱟᱫᱟ᱾ ᱯᱨᱚᱛᱷᱚᱢ ᱞᱮ ᱧᱮᱞ ᱞᱮᱫᱟ ᱱᱚᱰᱮ ᱢᱤᱫᱴᱮᱡ ᱠᱟᱹᱴᱤᱡ ᱢᱟᱪᱷᱟ 10 ᱦᱟᱛ ᱜᱟᱱ ᱢᱤᱫᱴᱮᱡ ᱥᱠᱩᱞ ᱚᱲᱟᱜ ᱛᱟᱦᱮᱸ ᱠᱟᱱᱟ, ᱚᱱᱟ ᱫᱚ ᱥᱟᱹᱣᱲᱤ ᱚᱲᱟᱜ ᱛᱟᱦᱮᱸ ᱠᱟᱱᱟ᱾ ᱢᱮᱱᱠᱷᱟᱱ ᱱᱤᱛᱚᱜ ᱵᱟᱹᱭ ᱵᱟᱹᱭ ᱛᱮᱵᱚᱱ ᱧᱮᱞ ᱠᱮᱫᱟ, ᱱᱤᱛᱚᱜ ᱞᱮ ᱧᱮᱞ ᱟᱹᱜᱩ ᱠᱮᱫᱟ ᱵᱚᱱ ᱡᱮ ᱱᱚᱰᱮ LP school ᱦᱩᱭᱱᱟ, ME school ᱦᱩᱭᱱᱟ, ᱦᱟᱭ ᱥᱠᱩᱞ ᱦᱩᱭᱱᱟ᱾ ᱛᱚ ᱦᱟᱭ ᱥᱠᱩᱞ ᱦᱩᱭᱛᱮ ᱵᱷᱟᱹᱜᱽ ᱛᱮ ᱦᱩᱭᱱᱟ, ᱦᱟᱭ ᱥᱠᱩᱞ ᱨᱮ ᱛᱤᱦᱤᱧ ᱦᱚᱸ ᱨᱮᱡᱟᱞᱴ ᱢᱚᱡᱽ ᱦᱩᱭᱱᱟ᱾ ᱯᱷᱟᱥᱴ ᱵᱮᱪ ᱨᱮᱱ ᱠᱚ ᱛᱟᱦᱮᱸ ᱠᱟᱱᱟ ᱢᱚᱬᱮ ᱜᱚᱴᱮᱡ ᱜᱤᱫᱽᱨᱟᱹ, ᱢᱚᱬᱮ ᱜᱚᱴᱮᱡ ᱨᱮ ᱵᱟᱨᱭᱟ ᱥᱮᱠᱮᱱᱰ ᱰᱤᱵᱷᱤᱡᱚᱱ ᱠᱤᱱ ᱧᱟᱢ ᱠᱮᱫᱟ ᱟᱨ ᱯᱮᱭᱟ ᱫᱚ ᱛᱷᱟᱨᱰ ᱰᱤᱵᱷᱤᱡᱚᱱ ᱠᱚ ᱧᱟᱢ ᱠᱮᱫᱟ᱾ ᱱᱤᱛᱚᱜ ᱡᱚᱛᱚ ᱩᱱᱠᱩ ᱠᱚᱞᱮᱡᱽ ᱠᱚ ᱯᱟᱲᱦᱟᱣᱮᱫ ᱠᱟᱱᱟ᱾ ᱟᱨ ᱩᱱᱤ ᱟᱞᱮ ᱯᱟᱲᱦᱟᱣ ᱞᱮᱫ ᱞᱮ ᱢᱟᱦᱟᱥᱚᱭ, ᱩᱱᱤ ᱨᱮᱱ ᱪᱷᱟᱛᱨᱚ ᱠᱟᱱ ᱜᱮᱭᱟᱞᱮ ᱟᱞᱮ ᱦᱚᱸ, ᱛᱤᱱᱟᱹᱜ ᱱᱚᱰᱮ ᱞᱮ ᱴᱤᱪᱤᱝ ᱮᱫ ᱠᱚ ᱠᱟᱱ ᱥᱮ ᱟᱞᱮ ᱞᱮ ᱯᱟᱲᱦᱟᱣᱮᱫ ᱠᱚ ᱠᱟᱱ, ᱡᱚᱛᱚ ᱩᱱᱤ ᱨᱮᱱ ᱥᱴᱩᱰᱮᱱᱴ ᱠᱚ ᱠᱟᱱ ᱜᱮᱭᱟᱞᱮ᱾ ᱟᱨ ᱱᱚᱣᱟ ᱠᱩᱠᱢᱩ ᱫᱚ ᱟᱞᱮᱭᱟᱜ ᱢᱮᱱᱟᱜᱼᱟ ᱡᱮ ᱱᱩᱭᱟᱜ ᱟᱹᱭᱩᱨ ᱦᱚᱛᱮ ᱛᱮ ᱡᱮᱢᱚᱱ ᱱᱚᱰᱮᱱᱟᱜ ᱩᱱᱱᱚᱛᱤ ᱦᱩᱭᱩᱜ, ᱱᱚᱰᱮᱱᱟᱜ ᱵᱮᱠᱣᱟᱨᱰ ᱮᱨᱤᱭᱟ, ᱚᱠᱟᱴᱟᱜ ᱫᱚ ᱜᱟᱡᱟᱲ ᱮᱨᱤᱭᱟ ᱨᱮ ᱥᱮ ᱩᱛᱛᱚᱨ ᱚᱧᱪᱚᱞ ᱵᱷᱤᱛᱨᱤ ᱡᱟᱭᱜᱟ ᱨᱮ ᱢᱮᱱᱟᱜ ᱱᱚᱣᱟ ᱡᱟᱭᱜᱟ ᱫᱚ ᱡᱮᱢᱚᱱ ᱢᱤᱢᱤᱫ ᱜᱚᱴᱮᱡ ᱥᱚᱨᱠᱟᱨ ᱛᱩᱞᱩᱡ ᱢᱟᱱᱮ ᱥᱚᱢᱯᱚᱨᱠᱚ ᱛᱟᱦᱮᱱ ᱞᱟᱹᱜᱤᱫ ᱛᱮ ᱢᱤᱫᱴᱮᱡ ᱵᱚᱱᱫᱳᱵᱚᱥᱛ ᱮ ᱫᱚᱦᱚ ᱦᱚᱴᱚᱣᱟᱜ ᱞᱮᱭᱟ᱾ ᱚᱱᱟ ᱤᱭᱟᱹᱛᱮ ᱟᱞᱮ ᱯᱨᱚᱛᱮᱠ ᱵᱚᱪᱷᱚᱨ ᱱᱩᱭᱟᱜ ᱩᱭᱦᱟᱹᱨ ᱫᱚᱦᱚᱭ ᱞᱟᱹᱜᱤᱫ ᱛᱮ 1 ᱛᱟᱹᱨᱤᱠᱷ ᱫᱚ ᱢᱤᱫᱴᱮᱡ ᱱᱮᱥᱚᱱ ᱨᱮᱱᱟᱜ ᱥᱴᱟᱯ ᱢᱤᱴᱤᱝ ᱠᱚ ᱫᱚᱦᱚᱭᱮᱫ ᱠᱟᱱᱟ, ᱚᱱᱟ ᱫᱚ ᱟᱞᱮ ᱨᱟᱡᱩ ᱠᱩᱢᱟᱨ ᱱᱟᱨᱡᱟᱨᱤ, ᱩᱱᱤ ᱫᱚ ᱚᱱᱟ ᱫᱚ ᱯᱷᱤᱠᱥ ᱫᱤᱱ ᱠᱟᱱ ᱛᱟᱭᱟ᱾ ᱟᱨ ᱚᱱᱠᱟ ᱠᱟᱨᱚᱱ ᱛᱮ 1 ᱛᱟᱹᱨᱤᱠᱷ ᱠᱷᱚᱱ ᱱᱚᱰᱮ ᱠᱚ ᱛᱟᱦᱮᱱᱟ ᱩᱱᱠᱩ ᱱᱮᱥᱚᱱ ᱥᱴᱟᱯ ᱨᱮᱱ ᱟᱨ ᱢᱤᱢᱤᱫ ᱚᱱᱠᱟᱱ ᱢᱟᱦᱟᱥᱚᱭ ᱠᱚ, ᱱᱚᱰᱮᱱ ᱜᱟᱶᱵᱟᱲᱟ ᱠᱚ ᱡᱚᱛᱚ ᱛᱟᱦᱮᱸ ᱠᱟᱛᱮᱫ ᱩᱱᱤᱭᱟᱜ ᱩᱭᱦᱟᱹᱨ ᱫᱚᱦᱚ ᱠᱟᱛᱮᱫ ᱡᱮ ᱱᱚᱝᱠᱟᱱᱟᱜ ᱡᱳᱜᱟᱡᱳᱜᱽ ᱟᱞᱮ ᱫᱚ ᱱᱩᱭ ᱵᱟᱝ ᱛᱟᱦᱮᱱ ᱠᱷᱟᱱ ᱫᱚ, ᱦᱚᱭᱛᱳ ᱞᱮᱴ ᱢᱚᱥᱮ ᱴᱩᱰᱩ ᱡᱩᱫᱤ ᱵᱟᱭ ᱟᱹᱜᱩ ᱞᱮᱠᱷᱟᱱ ᱱᱚᱝᱠᱟᱱᱟᱜ ᱡᱳᱜᱟᱡᱳᱜᱽ ᱫᱚ ᱦᱚᱭ ᱫᱚ ᱵᱟᱝ ᱛᱟᱦᱮᱸ ᱠᱚᱜᱼᱟ᱾ ᱚᱱᱟ ᱠᱟᱨᱚᱱ ᱛᱮ ᱟᱞᱮ ᱱᱚᱣᱟ ᱢᱮᱢᱳᱨᱤ ᱨᱮ ᱥᱮᱴ ᱞᱮᱠᱟ, ᱢᱮᱢᱳᱨᱤ ᱨᱮ ᱥᱮᱴ ᱠᱟᱜ ᱞᱮᱠᱟ ᱟᱞᱮ ᱫᱚ ᱯᱨᱚᱛᱮᱠ ᱵᱚᱪᱷᱚᱨ 1 ᱰᱤᱥᱮᱢᱵᱚᱨ ᱦᱮᱡ ᱞᱮᱱ ᱠᱷᱟᱡ ᱜᱮ ᱱᱩᱭᱟᱜ ᱩᱭᱦᱟᱹᱨ ᱫᱚᱦᱚ ᱫᱤᱱ ᱫᱚᱞᱮ ᱡᱚᱛᱚ ᱠᱚ ᱡᱟᱜᱽᱣᱟᱨ ᱟᱠᱟᱱ ᱞᱮ ᱫᱚᱦᱚᱭᱮᱫ ᱠᱚ ᱠᱟᱱᱟ᱾ ᱟᱨ ᱱᱩᱭᱟᱜ ᱟᱹᱭᱩᱨ ᱦᱚᱛᱮ ᱛᱮ ᱟᱨ ᱟᱞᱮ ᱡᱟᱣ ᱜᱮᱞᱮ ᱢᱮᱱᱮᱫ ᱠᱟᱱᱟ ᱡᱮᱢᱚᱱ ᱱᱚᱝᱠᱟᱱ ᱦᱚᱲ ᱠᱚ ᱦᱩᱭᱩᱜ, ᱡᱮ ᱢᱚᱥᱮ ᱴᱩᱰᱩ ᱞᱮᱠᱟᱱ ᱦᱚᱲ ᱠᱚ ᱦᱩᱭᱩᱜ᱾ ᱟᱨ ᱱᱚᱰᱮ ᱚᱠᱟᱴᱟᱜ ᱫᱚ ᱢᱚᱥᱮ ᱴᱩᱰᱩᱭ ᱛᱟᱦᱮᱸ ᱠᱟᱱ ᱥᱚᱨᱚᱞ ᱢᱚᱱ ᱟᱨ ᱥᱟᱯᱷᱟ ᱥᱚᱲᱟ ᱢᱚᱱᱟᱱ ᱦᱚᱲᱮ ᱛᱟᱦᱮᱸ ᱠᱟᱱ, ᱟᱨ ᱩᱱᱤ ᱟᱹᱰᱤ ᱟᱞᱠᱟᱱᱮ ᱵᱟᱰᱟᱭ ᱠᱟᱱ ᱛᱟᱦᱮᱱᱟ᱾ ᱢᱤᱫᱴᱮᱡ ᱵᱚᱱ ᱢᱮᱱ ᱞᱮᱠᱷᱟᱡ ᱟᱵᱚ ᱥᱟᱱᱛᱟᱲ ᱦᱚᱯᱚᱱ ᱨᱮᱱᱟᱜ ᱮᱱᱮᱡ ᱥᱮᱨᱮᱧ, ᱫᱚᱛᱨᱟ ᱵᱟᱱᱟᱢ ᱯᱷᱮᱰ, ᱟᱨ ᱡᱚᱛᱚ ᱠᱚ ᱛᱩᱞᱩᱡ ᱢᱤᱞᱟᱹᱜ ᱠᱟᱱ ᱛᱟᱦᱮᱱᱟ, ᱚᱱᱠᱟᱱᱟᱜ ᱢᱤᱢᱤᱫ ᱜᱚᱴᱮᱡ ᱵᱟᱰᱟᱭ ᱛᱟᱦᱮᱸ ᱠᱟᱱ ᱛᱟᱭᱟ᱾ ᱟᱨ ᱢᱤᱢᱤᱫ ᱜᱚᱴᱮᱡ ᱚᱱᱠᱟ ᱪᱷᱚᱵᱤ ᱟᱸᱠᱟ, ᱚᱠᱟᱴᱟᱜ ᱫᱚᱵᱚᱱ ᱢᱮᱱᱟ ᱯᱤᱠᱪᱟᱨ ᱠᱚᱭ ᱵᱮᱱᱟᱣ, ᱚᱱᱠᱟᱱᱤᱡ ᱢᱟᱦᱟᱥᱚᱭ ᱦᱚᱸᱭ ᱛᱟᱦᱮᱸ ᱠᱟᱱᱟ᱾ ᱟᱫᱚ ᱚᱱᱟ ᱠᱟᱨᱚᱱ ᱛᱮ ᱟᱞᱮ ᱟᱹᱰᱤ ᱢᱟᱨᱟᱝ ᱢᱤᱫᱴᱮᱡ ᱱᱚᱰᱮ ᱢᱟᱨᱥᱟᱞ ᱞᱮ ᱧᱟᱢ ᱟᱠᱟᱫᱟ ᱩᱱᱤ ᱦᱚᱛᱮ ᱛᱮ᱾ ᱟᱨ ᱩᱱᱤ ᱦᱚᱛᱮ ᱛᱮ ᱱᱚᱣᱟ ᱢᱟᱨᱥᱟᱞ ᱞᱮ ᱧᱟᱢ ᱟᱠᱟᱫ ᱞᱮᱠᱟᱛᱮ ᱛᱤᱦᱤᱧ ᱵᱚᱱ ᱧᱮᱞ ᱞᱮᱠᱷᱟᱱ ᱡᱷᱟᱣᱟᱨᱵᱤᱞ ᱮᱞᱟᱠᱟ ᱨᱮ ᱥᱮ ᱡᱷᱟᱣᱟᱨᱵᱤᱞ ᱴᱟᱺᱰᱤ ᱨᱮᱵᱚᱱ ᱧᱮᱞ ᱞᱮᱠᱷᱟᱱ ᱛᱤᱦᱤᱧ ᱱᱚᱝᱠᱟᱱᱟᱜ ᱢᱤᱢᱤᱫ ᱜᱚᱴᱮᱡ ᱯᱟᱠᱟ ᱚᱲᱟᱜ ᱠᱚ ᱞᱮ ᱧᱮᱞ ᱧᱟᱢ ᱫᱟᱲᱮᱭᱟᱜ ᱠᱟᱱᱟ, ᱢᱤᱢᱤᱫ ᱜᱚᱴᱮᱡ ᱥᱠᱩᱞ ᱨᱮᱱᱟᱜ ᱚᱱᱠᱟᱱ ᱞᱮᱴᱨᱤᱱ ᱠᱚᱞᱮ ᱧᱮᱞ ᱧᱟᱢ ᱫᱟᱲᱮᱭᱟᱜ ᱠᱟᱱᱟ, ᱢᱤᱢᱤᱫ ᱜᱚᱴᱮᱡ ᱚᱱᱠᱟᱱᱟᱜ ᱫᱟᱜ ᱡᱚᱢ ᱨᱮᱱᱟᱜ ᱥᱩᱵᱤᱫᱷᱟ ᱞᱮ ᱧᱮᱞ ᱧᱟᱢ ᱫᱟᱲᱮᱭᱟᱜ ᱠᱟᱱᱟ᱾ ᱟᱨ ᱵᱟᱹᱭ ᱵᱟᱹᱭ ᱛᱮ ᱱᱤᱛᱚᱜ ᱞᱮ ᱧᱮᱞᱮᱫ ᱠᱟᱱᱟ, ᱦᱚᱭᱛᱳ ᱞᱟᱦᱟ ᱚᱛ ᱨᱮᱞᱮ ᱫᱩᱲᱩᱵᱚᱜ ᱠᱟᱱ ᱛᱟᱦᱮᱱᱟ, ᱜᱤᱫᱽᱨᱟᱹ ᱠᱚᱠᱚ ᱫᱩᱲᱩᱵᱚᱜ ᱠᱟᱱ ᱛᱟᱞᱮ ᱛᱟᱦᱮᱱᱟ, ᱱᱤᱛᱚᱜ ᱵᱮᱧᱪ ᱠᱚᱨᱮ ᱫᱩᱲᱩᱵ ᱫᱟᱲᱮᱭᱟᱜ ᱠᱟᱱᱟ᱾ ᱚᱱᱟ ᱤᱭᱟᱹᱛᱮ ᱟᱞᱮ ᱯᱨᱚᱛᱮᱠ ᱵᱚᱪᱷᱚᱨ ᱜᱮ ᱱᱚᱣᱟ ᱫᱚ ᱢᱟᱱᱟᱣ ᱨᱮᱱᱟᱜ ᱫᱟᱭᱤᱠ ᱠᱟᱱ ᱛᱟᱞᱮᱭᱟ ᱟᱨ ᱟᱞᱮ ᱫᱚ ᱱᱚᱣᱟ ᱢᱤᱫᱴᱮᱡ ᱢᱮᱢᱳᱨᱤ ᱨᱮ ᱥᱮᱴ ᱠᱟᱜ ᱞᱮᱠᱟ ᱛᱟᱦᱮᱸ ᱠᱟᱱ ᱛᱟᱞᱮᱭᱟ᱾ ᱱᱤᱭᱟᱹ ᱜᱮ᱾ ᱜᱚᱢᱠᱮ, ᱱᱤᱛᱚᱜ ᱧᱮᱞ ᱮᱱᱟ, ᱱᱚᱣᱟ ᱡᱷᱟᱨᱵᱤᱞ ᱚᱧᱪᱚᱞ ᱨᱮ ᱟᱴᱴᱤ ᱴᱚᱞᱟ ᱜᱟᱱ ᱱᱚᱰᱮ ᱢᱮᱱᱟᱜᱼᱟ᱾ ᱱᱚᱣᱟ ᱟᱴᱴᱤ ᱴᱚᱞᱟ ᱨᱮᱱ ᱢᱤᱫᱴᱮᱱ ᱵᱟᱵᱟ ᱞᱮᱠᱟᱭ ᱛᱤᱸᱜᱩᱭᱮᱱᱟᱭ ᱞᱮᱴ ᱢᱚᱥᱮ ᱴᱩᱰᱩ᱾ ᱱᱩᱭ ᱢᱚᱥᱮ ᱴᱩᱰᱩ ᱨᱮᱱ ᱫᱚ ᱱᱚᱣᱟ ᱡᱷᱟᱨᱵᱤᱞ ᱟᱹᱛᱩ ᱨᱮᱱ ᱢᱤᱫᱴᱮᱱ ᱵᱟᱵᱟ ᱞᱮᱠᱟ ᱥᱮ ᱱᱩᱭ ᱱᱚᱣᱟ ᱮᱨᱤᱭᱟ ᱨᱮᱱ ᱢᱤᱫᱴᱮᱱ ᱥᱤᱠᱠᱷᱟᱭ ᱟᱹᱜᱩ ᱠᱮᱫᱟ ᱥᱮ ᱢᱤᱫᱴᱮᱱ ᱢᱟᱹᱞᱤᱵᱟᱹᱛᱤ ᱡᱮᱨᱮᱫ ᱠᱮᱫᱟ᱾ ᱛᱚ ᱱᱩᱠᱩ ᱚᱲᱟᱜ ᱨᱮᱱ ᱯᱷᱮᱢᱤᱞᱤ ᱚᱵᱚᱥᱛᱷᱟ ᱪᱮᱫ ᱞᱮᱠᱟ? ᱱᱩᱠᱩᱣᱟᱜ ᱱᱤᱛ ᱫᱷᱟᱹᱨᱤᱡ ᱛᱮ ᱦᱚᱭᱛᱳ ᱩᱱᱠᱩᱣᱟᱜ ᱜᱷᱟᱨᱚᱸᱡᱽ ᱨᱮᱢ ᱢᱮᱱ ᱞᱮᱠᱷᱟᱱ ᱫᱚ ᱠᱟᱹᱴᱤᱡ ᱠᱷᱚᱱ ᱟᱡ ᱫᱚ ᱵᱤᱱᱟᱹ ᱵᱟᱯᱞᱟ ᱜᱮ ᱛᱟᱦᱮᱸ ᱠᱟᱱᱟ᱾ ᱟᱨ ᱵᱤᱱᱟᱹ ᱵᱟᱯᱞᱟ ᱠᱟᱨᱚᱱ ᱛᱮ ᱩᱱᱤᱭᱟᱜ ᱥᱚᱝᱥᱟᱨ ᱫᱚ ᱦᱚᱭᱛᱳ ᱟᱹᱰᱤ ᱢᱟᱨᱟᱝ ᱛᱟᱦᱮᱸ ᱠᱟᱱᱟ᱾ ᱢᱮᱱ ᱠᱮᱭᱟ ᱵᱚᱱ ᱦᱚᱭᱛᱳ ᱵᱟᱯᱞᱟ ᱞᱮᱱᱠᱷᱟᱡ ᱜᱮ ᱢᱤᱫᱴᱮᱡ ᱥᱚᱝᱥᱟᱨ, ᱢᱮᱱᱠᱷᱟᱱ ᱢᱚᱥᱮ ᱴᱩᱰᱩ ᱟᱜ ᱵᱚᱱ ᱧᱮᱞ ᱞᱮᱠᱷᱟᱡ ᱵᱤᱱᱟᱹ ᱵᱟᱯᱞᱟ ᱛᱮ ᱟᱹᱰᱤ ᱢᱟᱨᱟᱝ ᱥᱚᱝᱥᱟᱨ ᱛᱟᱦᱮᱸ ᱠᱟᱱᱟ᱾ ᱱᱚᱰᱮ ᱤᱧ ᱥᱟᱶᱛᱮ ᱢᱮᱱᱟᱭᱟ ᱟᱢᱤᱱ ᱴᱩᱰᱩ ᱢᱟᱦᱟᱥᱚᱭ, ᱩᱱᱤ ᱨᱮᱱ ᱫᱚ ᱟᱡ ᱦᱚᱯᱚᱱ ᱵᱟᱭ ᱠᱟᱱᱟᱭ᱾ ᱟᱨ ᱩᱱᱤ ᱜᱮ ᱚᱞ ᱥᱮᱬᱟ ᱦᱚᱪᱚ ᱠᱟᱫᱮᱭᱟ᱾ ᱟᱨ ᱩᱱᱤ ᱚᱞ ᱥᱮᱬᱟ ᱛᱮ ᱱᱤᱛᱚᱜ ᱫᱚ ᱦᱚᱭᱛᱳ ᱩᱱᱤ ᱟᱢᱤᱱ ᱴᱩᱰᱩ ᱢᱟᱦᱟᱥᱚᱭ ᱦᱚᱸᱭ ᱢᱤᱫᱴᱮᱡ ᱪᱟᱹᱠᱨᱤ ᱵᱤᱵᱷᱟᱜᱽ ᱨᱮ ᱠᱟᱹᱢᱤᱭᱮᱫ ᱠᱟᱱᱟ᱾ ᱟᱨ ᱩᱱᱤ ᱨᱮᱱ ᱟᱢᱤᱱ ᱴᱩᱰᱩ ᱨᱮᱱ ᱚᱲᱟᱜ ᱦᱚᱲ ᱦᱚᱭᱛᱳ ᱩᱱᱤ ᱦᱚᱸ ᱱᱤᱛᱚᱜ ᱚᱞ ᱯᱟᱲᱦᱟᱣ ᱠᱟᱛᱮᱫ ᱦᱚᱭᱛᱳ ᱮᱢ ᱮ ᱯᱟᱲᱦᱟᱣ ᱮᱫᱟ, ᱟᱨ ᱩᱱᱤ ᱟᱢᱤᱱ ᱴᱩᱰᱩ ᱨᱮᱱ ᱚᱲᱟᱜ ᱦᱚᱲ ᱱᱮᱥᱚᱱ ᱥᱚᱝᱥᱛᱷᱟ ᱚᱠᱟᱴᱟᱜ ᱵᱚᱱ ᱢᱮᱛᱟᱣᱟᱜ ᱠᱟᱱ ᱱᱮᱥᱚᱱ ᱮᱱᱡᱤᱳ ᱨᱮ, ᱚᱱᱟ ᱨᱮᱦᱚᱸᱭ ᱠᱟᱹᱢᱤᱭᱮᱫ ᱠᱟᱱᱟ᱾ ᱱᱤᱝᱠᱟ ᱞᱮᱠᱟ ᱩᱱᱠᱩᱣᱟᱜ ᱜᱷᱟᱨᱚᱸᱡᱽ ᱨᱮᱱᱟᱜ ᱫᱚ᱾ ᱟᱨ ᱱᱤᱛ ᱫᱷᱟᱹᱨᱤᱡ ᱛᱮ ᱩᱱᱠᱩᱣᱟᱜ ᱜᱷᱟᱨᱚᱸᱡᱽ ᱨᱮᱫᱚ ᱟᱹᱰᱤ ᱵᱮᱥ ᱜᱮᱭᱟ, ᱟᱨ ᱢᱟᱱᱮ ᱚᱱᱠᱟᱱ ᱱᱤᱢᱱᱚ ᱯᱚᱨᱡᱟᱭ ᱨᱮᱫᱚ ᱵᱟᱹᱱᱩᱜ ᱠᱚᱣᱟ᱾ ᱵᱮᱥ ᱱᱤᱛᱚᱜ ᱵᱚᱱ ᱧᱮᱞ ᱞᱮᱠᱷᱟᱡ ᱱᱤᱭᱟᱹ ᱠᱚ ᱚᱠᱛᱮ ᱨᱮ ᱚᱠᱟᱴᱟᱜ ᱞᱟᱦᱟᱱᱛᱤ ᱡᱩᱜᱽ ᱨᱮ ᱩᱱᱠᱩ ᱦᱚᱲ ᱠᱚ ᱛᱩᱞᱩᱡ ᱠᱚ ᱢᱤᱞᱟᱹᱣ ᱫᱟᱲᱮᱭᱟᱜ ᱠᱟᱱᱟ, ᱚᱱᱠᱟᱱᱟᱜ ᱵᱚᱱ ᱧᱮᱞ ᱠᱮᱭᱟ ᱩᱱᱠᱩᱣᱟᱜ ᱜᱷᱟᱨᱚᱸᱡᱽ ᱨᱮ᱾ ᱟᱥᱟᱢ ᱯᱷᱳᱠᱟᱥ᱾